ᱚᱱᱟ ᱥᱟᱶᱛᱮ ᱜᱚᱢᱠᱮ, ᱡᱟᱦᱟᱸ ᱞᱮᱠᱟ ᱦᱟᱸᱜ ᱧᱮᱞ ᱟᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱛᱚᱨᱚᱯ ᱠᱷᱚᱱᱟᱜ ᱡᱟᱦᱟᱸ ᱱᱚᱜᱼᱚᱭ ᱱᱚᱣᱟ ᱠᱟᱨᱚᱱ ᱠᱚᱵᱤᱱ ᱢᱮᱱ ᱠᱮᱫᱟ, ᱥᱮ ᱡᱟᱦᱟᱸ ᱯᱚᱭᱮᱱᱴ ᱠᱚᱵᱤᱱ ᱫᱚᱦᱚ ᱠᱮᱫᱟ, ᱡᱟᱦᱟᱸ ᱫᱚ ᱚᱞᱪᱤᱠᱤ ᱥᱤᱠᱠᱷᱟ ᱵᱳᱨᱰ ᱜᱚᱴᱷᱚᱱ, ᱚᱱᱟ ᱥᱟᱶᱛᱮ ᱯᱷᱮᱠ ST certificate, ᱮᱱᱠᱷᱟᱱ ᱱᱚᱣᱟ ᱠᱚ ᱤᱭᱟᱹᱛᱮ DM deputation ᱠᱚᱦᱚᱸ ᱧᱮᱞ ᱟᱠᱟᱱᱟ, ᱚᱱᱟ ᱥᱟᱶᱛᱮ ᱢᱤᱫᱴᱟᱝ ᱨᱳᱰ ᱡᱟᱸᱜᱮ ᱫᱟᱨᱟᱢ ᱦᱚᱸ ᱧᱮᱞ ᱟᱠᱟᱱᱟ, ᱥᱮ ᱡᱚᱢᱮᱞᱟᱭ ᱢᱤᱪᱷᱤᱞ ᱠᱚᱦᱚᱸ ᱧᱮᱞ ᱟᱠᱟᱱᱟ᱾ ᱮᱱᱠᱷᱟᱱ ᱚᱱᱟ ᱠᱚ ᱤᱫᱤ ᱠᱟᱛᱮ ᱠᱤ ᱱᱤᱛ ᱫᱷᱟᱹᱵᱤᱡ ᱱᱚᱣᱟ ᱠᱚ ᱵᱟᱝ ᱠᱚ ᱠᱟᱹᱢᱤ ᱠᱟᱫᱟ? ᱥᱮ ᱚᱱᱟ ᱠᱚᱨᱮᱱᱟᱜ ᱡᱟᱦᱟᱱᱟᱜ ᱤᱯᱷᱮᱠᱴ ᱠᱤ ᱵᱟᱝ ᱧᱩᱨᱩ ᱟᱠᱟᱱᱟ ᱱᱤᱛ ᱫᱷᱟᱹᱵᱤᱡ ᱛᱮ? ᱟᱵᱚ ᱦᱟᱸᱜ ᱡᱟᱦᱟᱸ ᱟᱢ ᱟᱹᱰᱤ ᱢᱚᱡᱽ ᱯᱨᱚᱥᱱᱚᱢ ᱛᱩᱞᱟᱹᱣ ᱫᱷᱚᱨᱟᱣ ᱠᱮᱫ ᱛᱟᱵᱚᱱᱟ, ᱡᱟᱦᱟᱸ DM deputation ᱦᱩᱭ ᱠᱟᱱᱟ, ᱥᱮ ᱵᱤᱵᱷᱤᱱᱱᱚ ᱨᱚᱠᱚᱢ ᱟᱵᱚᱣᱟᱜ ᱢᱮᱢᱳᱨᱮᱱᱰᱟᱢ ᱠᱚᱵᱚᱱ ᱪᱟᱞ ᱟᱠᱟᱫᱟ, ᱠᱤᱱᱛᱩ ᱚᱱᱟ ᱯᱚᱨᱚᱵᱚᱨᱛᱤ ᱨᱮ ᱟᱵᱚ ᱦᱚᱸ ᱚᱱᱟ ᱵᱚᱱ ᱛᱟᱞᱟᱥ ᱠᱟᱫᱟ ᱡᱮ ᱛᱤᱱᱟᱹᱜ ᱜᱟᱱ ᱠᱟᱹᱢᱤ ᱞᱟᱦᱟᱣ ᱠᱟᱱᱟ᱾ ᱟᱵᱚ ᱯᱨᱚᱛᱮᱠᱴᱤ DM ᱴᱷᱮᱱ ᱚᱱᱟ ᱡᱟᱦᱟᱸ ᱢᱮᱢᱳᱨᱮᱱᱰᱟᱢ ᱠᱚᱯᱤ ᱵᱚᱱ ᱮᱢ ᱞᱮᱫ ᱡᱮ ᱛᱤᱱᱟᱹᱜ ᱜᱟᱱ ᱞᱟᱦᱟᱣ ᱠᱟᱱᱟ, ᱠᱤᱱᱛᱩ ᱥᱩᱫᱩᱛᱛᱚᱨ ᱥᱮᱵᱷᱟᱵᱮ ᱫᱚ ᱵᱟᱠᱚ ᱮᱢ ᱫᱟᱲᱮ ᱟᱠᱟᱫ᱾ ᱡᱚᱛᱚ ᱦᱚᱲ ᱟᱠᱚᱣᱟᱜ ᱡᱟᱦᱟᱸ ᱫᱟᱭᱤᱛᱛᱚ ᱠᱟᱱ, ᱚᱱᱟ ᱠᱚ ᱟᱭᱟᱜ ᱫᱮᱭᱟ ᱠᱷᱚᱡ ᱮ ᱯᱷᱮᱰ ᱦᱚᱪᱚ ᱠᱟᱫᱟ ᱡᱮ ᱤᱧ ᱫᱚ ᱵᱟᱹᱧ ᱵᱟᱰᱟᱭᱟ, ᱱᱚᱣᱟ ᱫᱚ ᱦᱟᱭᱟᱨ ᱥᱮᱠᱮᱱᱰᱟᱨᱤ ᱰᱤᱯᱟᱨᱴᱢᱮᱱᱴ ᱨᱮ ᱪᱟᱞᱟᱜ ᱢᱮ, ᱟᱢ ᱫᱚ ᱦᱟᱹᱱᱤ ᱴᱷᱮᱡ ᱪᱟᱞᱟᱜ ᱢᱮ, ᱡᱮ ᱢᱤᱫ ᱦᱚᱲ ᱥᱚᱴᱷᱤᱠ ᱡᱟᱦᱟᱸ ᱡᱚᱵᱟᱵ ᱮ ᱮᱢᱟ, ᱚᱱᱠᱟ ᱫᱚ ᱥᱮᱵᱷᱟᱵᱮ ᱠᱳᱱᱳ ᱫᱚ ᱵᱟᱵᱚᱱ ᱧᱮᱞ ᱟᱠᱟᱫᱟ᱾ ᱮᱠᱟᱞ, ᱮᱠᱟᱞ, ᱮᱠᱟᱞ᱾ ᱚᱱᱟ ᱥᱟᱶᱛᱮ ᱟᱭᱢᱟ ᱜᱟᱱ ᱡᱟᱦᱟᱸ ᱛᱤᱱᱟᱹᱜ ᱜᱮ MLA, Santal ᱨᱮᱱ MP ᱠᱚ ᱢᱮᱱᱟᱜ ᱠᱚᱣᱟ ᱦᱟᱸᱜ, ᱱᱩᱠᱩ ᱠᱚ ᱢᱮᱱ ᱮᱫᱟ ᱱᱚᱣᱟ ᱡᱟᱦᱟᱸ ᱯᱷᱮᱠ ST certificate, ᱚᱱᱟ ᱥᱟᱶᱛᱮ ᱚᱞᱪᱤᱠᱤ ᱤᱫᱤ ᱠᱟᱛᱮᱫ ᱠᱚ ᱠᱟᱹᱢᱤᱭ ᱫᱟᱠᱚ ᱥᱮ ᱚᱞᱪᱤᱠᱤ ᱵᱳᱨᱰ ᱤᱫᱤ ᱠᱟᱛᱮᱫ ᱠᱚ ᱠᱟᱹᱢᱤᱭ ᱫᱟᱠᱚ᱾ ᱮᱱᱠᱷᱟᱱ ᱪᱮᱫ ᱵᱤᱱ ᱩᱭᱦᱟᱹᱨᱟ, ᱛᱤᱱᱟᱹᱜ ᱠᱚ ᱠᱟᱹᱢᱤᱭᱮᱫᱟ, ᱛᱤᱱᱟᱹᱜ ᱴᱟ ᱵᱟᱝ ᱠᱚ ᱠᱟᱹᱢᱤᱭᱮᱫᱟ? ᱛᱚ ᱡᱟᱭᱦᱳᱠ, ᱱᱚᱣᱟ ᱫᱚ ᱦᱟᱸᱜ ᱟᱹᱰᱤ ᱫᱩᱠ ᱨᱮᱭᱟᱜ ᱠᱟᱛᱷᱟ ᱜᱮ᱾ ᱟᱵᱚ ᱱᱚᱰᱮ ᱯᱨᱟᱭ 16-17 ᱴᱤ ᱡᱟᱦᱟᱸ ᱟᱵᱚ ᱥᱟᱱᱛᱟᱲ ᱵᱟ ST ᱟᱹᱫᱤᱵᱟᱹᱥᱤ MLA ᱢᱮᱱᱟᱜ ᱠᱚ, ᱥᱮ MP ᱦᱚᱸ ᱵᱟᱨᱭᱟ ᱢᱮᱱᱟᱜ ᱠᱤᱱᱟ, ᱟᱵᱚ ST ᱠᱷᱚᱡ ᱠᱤᱱ ᱯᱨᱚᱛᱤᱱᱤᱫᱷᱤᱛᱛᱚ ᱯᱮᱭᱟ ᱢᱮᱱᱟᱜ ᱠᱚᱣᱟ᱾ ᱛᱚ ᱟᱵᱚ ᱢᱤᱫᱴᱮᱡ ᱟᱥᱟ ᱛᱟᱦᱮᱸ ᱠᱟᱱᱟ, ᱵᱷᱚᱨᱥᱟ ᱛᱟᱦᱮᱸ ᱠᱟᱱᱟ ᱡᱮ ᱱᱩᱠᱩ ᱠᱚ ᱨᱚᱲᱟ ᱢᱮᱱᱛᱮ᱾ ᱛᱚ ᱟᱵᱚ ᱦᱟᱸᱜ, ᱤᱧ ᱵᱟᱨ ᱵᱟᱨ ᱢᱤᱫᱴᱮᱡ ᱠᱟᱛᱷᱟ ᱜᱤᱧ ᱢᱮᱱᱟ, ᱡᱟᱦᱟᱸᱭ ᱨᱟᱡᱽ ᱟᱹᱨᱤ ᱨᱮ ᱪᱟᱞᱟᱜ, ᱦᱳᱭ, ᱚᱱᱟ ᱯᱚᱫ ᱨᱮ ᱪᱟᱞᱟᱣ ᱠᱟᱛᱮ ᱵᱟᱠᱚ ᱨᱚᱲ ᱫᱟᱲᱮᱭᱟᱜ ᱠᱟᱱᱟ, ᱦᱮᱸ, ᱵᱟᱨᱭᱟ ᱠᱟᱨᱚᱱ ᱛᱮ᱾ ᱦᱳᱭ, ᱟᱹᱰᱤ ᱚᱡᱳᱜᱽᱜᱚ ᱦᱚᱲ ᱚᱱᱟ ᱡᱟᱭᱜᱟ ᱨᱮᱠᱚ ᱱᱤᱨᱵᱟᱪᱤᱛᱚᱭᱮᱫ ᱠᱚᱣᱟ᱾ ᱫᱤᱛᱤᱭᱚ ᱱᱟᱢᱵᱟᱨ, ᱡᱟᱦᱟᱸᱭ ᱤᱧ ᱫᱚᱧ ᱢᱮᱱᱟ, ᱚᱠᱚᱭ ᱦᱚᱲ ᱥᱳᱥᱟᱞ ᱨᱮ ᱫᱤᱨᱜᱷᱚ 10 ᱵᱚᱪᱷᱚᱨ, 15 ᱵᱚᱪᱷᱚᱨ, 20, 30 ᱵᱚᱪᱷᱚᱨ ᱮ ᱠᱟᱹᱢᱤ ᱟᱠᱟᱫᱟ, ᱡᱟᱦᱟᱸᱭᱟᱜ ᱱᱚᱞᱮᱡᱽ, ᱡᱟᱦᱟᱸᱭᱟᱜ ᱪᱮᱫ ᱥᱤᱠᱠᱷᱟ ᱢᱮᱱᱟᱜᱼᱟ, ᱡᱩᱫᱤ ᱚᱱᱠᱟᱱ ᱦᱚᱲ ᱡᱩᱫᱤ ᱠᱚ ᱪᱟᱞᱟᱣ ᱞᱮᱱ ᱠᱷᱟᱡ, ᱟᱵᱚ ᱵᱚᱱ ᱧᱮᱞ ᱟᱠᱟᱫᱟ ᱟᱭᱢᱟ ᱜᱚᱴᱟᱝ MLA ᱡᱟᱦᱟᱸᱭ ᱢᱮᱱᱟᱜ ᱠᱚ ᱛᱟᱵᱚᱱᱟ, ᱡᱟᱦᱟᱸᱭ ᱫᱚ ᱯᱟᱥᱮᱡ MLA ᱦᱩᱭ ᱯᱚᱨ ᱥᱤᱜᱽᱱᱮᱪᱟᱨ ᱠᱚ ᱪᱮᱫ ᱟᱠᱟᱫᱟ᱾ ᱚᱠᱟ ᱡᱟᱭᱜᱟ ᱨᱮ ᱢᱤᱫᱴᱮᱡ MLA ᱫᱚ ᱦᱩᱭᱩᱜ ᱠᱟᱱᱟ, ᱵᱤᱫᱷᱟᱱ ᱥᱚᱵᱷᱟ ᱨᱮ ᱢᱤᱫᱴᱮᱡ ᱵᱤᱞ ᱯᱟᱥᱚᱜᱼᱟ, ᱡᱟᱦᱟᱸ ᱫᱚ ᱚᱱᱟ ᱫᱚ ᱟᱵᱚ ᱡᱟᱦᱟᱸᱭᱴᱟᱜ ᱦᱚᱲ ᱪᱟᱨ ᱫᱤᱠ ᱫᱤᱭᱮ, ᱡᱟᱦᱟᱸᱭ ᱫᱚ ᱥᱚᱢᱟᱡᱽ ᱯᱨᱚᱛᱤ ᱫᱚᱨᱚᱫ ᱛᱟᱦᱮᱱ ᱛᱟᱭᱟ, ᱡᱟᱦᱟᱸ ᱫᱚ ᱥᱤᱠᱷᱱᱟᱹᱛ ᱨᱮ ᱟᱹᱰᱤ ᱢᱚᱡᱽ ᱛᱟᱦᱮᱱ ᱛᱟᱭᱟ, ᱤᱪᱪᱷᱟᱹ ᱵᱟᱰᱟᱭ ᱛᱟᱦᱮᱱ ᱛᱟᱭᱟ, ᱡᱟᱦᱟᱸᱭᱟᱜ ᱟᱱᱫᱳᱞᱚᱱ ᱨᱮᱭᱟᱜ ᱢᱤᱫᱴᱮᱡ ᱠᱳᱣᱟᱞᱤᱴᱤ ᱛᱟᱦᱮᱱ ᱛᱟᱭᱟ, ᱡᱮ ᱱᱤᱭᱟᱹ ᱵᱟᱨ ᱵᱤᱫᱷᱟᱱ ᱥᱚᱵᱷᱟ ᱨᱮ ᱵᱟᱹᱧ ᱡᱤᱛᱟᱹᱣ ᱞᱮᱱ ᱨᱮᱦᱚᱸ ᱤᱧ ᱡᱟᱦᱟᱱᱟᱜ ᱠᱳᱣᱟᱞᱤᱴᱤ ᱠᱚᱨᱟᱣ ᱨᱮᱭᱟᱜ ᱚᱠᱟᱛ ᱛᱟᱦᱮᱱ ᱛᱤᱧᱟᱹ᱾ ᱛᱚ ᱚᱱᱠᱟᱱ ᱦᱚᱲ ᱯᱟᱥᱮᱡ ᱱᱟᱢᱮ ᱢᱤᱫ ᱵᱟᱨ ᱦᱚᱲ ᱜᱮ ᱦᱟᱸᱜ ᱢᱮᱱᱟᱜ ᱠᱚᱣᱟ ᱩᱱᱟᱹᱜ ᱦᱚᱲ ᱵᱷᱤᱛᱨᱤ ᱨᱮ, ᱩᱱᱠᱩ ᱦᱚᱸ ᱯᱟᱥᱮᱡ ᱥᱚᱝᱠᱷᱟ ᱜᱚᱨᱤᱥᱴᱷᱚ ᱵᱟᱝ ᱦᱩᱭ ᱠᱟᱱ ᱛᱮᱜᱮ ᱵᱟᱠᱚ ᱨᱚᱲ ᱫᱟᱲᱮ ᱟᱠᱟᱫ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱟᱦᱚᱞᱮ ᱵᱤᱱ ᱢᱮᱱ ᱮᱫᱟ, ᱡᱟᱦᱟᱸ ᱠᱚ ᱢᱮᱱ ᱮᱫᱟ ᱠᱚ ᱡᱮ ᱱᱚᱣᱟ ᱤᱫᱤ ᱠᱟᱛᱮ ᱠᱚ ᱨᱚᱲ ᱮᱫᱟ, ᱟᱹᱵᱤᱱ ᱵᱤᱱ ᱢᱮᱱ ᱮᱫᱟ ᱛᱟᱦᱚᱞᱮ ᱵᱟᱝ ᱠᱚ ᱨᱚᱲ ᱮᱫᱟ ᱠᱚ? ᱵᱟᱝ, ᱵᱟᱝ᱾ ᱮᱠᱟᱞ᱾ ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱚᱨᱚᱯ ᱠᱷᱚᱱᱟᱜ ᱡᱟᱦᱟᱸ ᱦᱤᱡᱩᱜ ᱠᱟᱱ ᱤᱞᱮᱠᱥᱚᱱ ᱨᱮ ᱠᱤ ᱡᱟᱦᱟᱱᱟᱜ ᱤᱯᱷᱮᱠᱴ ᱧᱩᱨᱩ ᱫᱟᱲᱮᱭᱟᱜᱼᱟ ᱥᱮ ᱵᱟᱝ ᱜᱮ, ᱪᱮᱫ ᱵᱤᱱ ᱩᱭᱦᱟᱹᱨ ᱮᱫᱟ? ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱛᱤᱱᱟᱹᱜ ᱜᱟᱱᱤᱧ ᱢᱮᱱᱟ ᱵᱟᱹᱧ ᱢᱮᱱᱟ, ᱟᱵᱚ ᱵᱷᱟᱨᱚᱛ ᱫᱤᱥᱚᱢ ᱨᱮ ᱯᱨᱚᱛᱮᱠᱴᱤ ᱡᱟᱹᱛᱤ ᱜᱮ, ᱯᱨᱚᱛᱮᱠᱴᱤ ᱢᱟᱹᱱᱢᱤ ᱜᱮ ᱟᱵᱚ ᱫᱤᱥᱚᱢ ᱨᱮᱭᱟᱜ ᱡᱟᱦᱟᱸ ᱯᱚᱞᱤᱴᱤᱠᱟᱞ ᱮᱯᱷᱮᱠᱴ ᱫᱚ ᱦᱩᱭᱩᱜ ᱠᱟᱱᱟ, ᱵᱚᱪᱷᱚᱨ ᱨᱮ 5 ᱵᱚᱪᱷᱚᱨ ᱯᱚᱨ ᱢᱤᱫ ᱫᱷᱟᱣ ᱱᱤᱨᱵᱟᱪᱚᱱ ᱦᱩᱭᱩᱜᱼᱟ, ᱯᱚᱧᱪᱟᱭᱮᱛ ᱵᱷᱳᱴ, ᱵᱤᱫᱷᱟᱱ ᱥᱚᱵᱷᱟ, ᱞᱳᱠ ᱥᱚᱵᱷᱟ᱾ ᱵᱷᱳᱴ ᱫᱚ 5 ᱵᱚᱪᱷᱚᱨ ᱨᱮ ᱦᱩᱭᱩᱜᱼᱟ, ᱠᱤᱱᱛᱩ ᱵᱷᱳᱴ ᱨᱮᱭᱟᱜ ᱡᱟᱦᱟᱸ ᱯᱷᱚᱞᱟᱯᱷᱚᱞ, ᱡᱟᱦᱟᱸ ᱢᱚᱡᱽ ᱵᱟᱹᱲᱤᱡ, ᱯᱨᱚᱛᱮᱠ ᱫᱤᱱ, ᱯᱨᱚᱛᱮᱠ ᱢᱩᱦᱩᱨᱛᱚ, ᱚᱱᱮ ᱠᱚ ᱢᱮᱱᱟ, ᱥᱟᱦᱮᱫ ᱦᱟᱛᱟᱣ ᱥᱚᱢᱚᱭ ᱦᱚᱸ ᱱᱚᱣᱟ ᱨᱮᱭᱟᱜ ᱮᱯᱷᱮᱠᱴ ᱫᱚ ᱵᱩᱡᱷᱟᱹᱜᱼᱟ᱾ ᱡᱮᱢᱚᱱ ᱢᱤᱫ ᱦᱚᱲ, ᱢᱤᱫᱴᱮᱡ ᱜᱚᱜᱚ ᱡᱚᱱᱟ ᱞᱟᱡ ᱨᱮ ᱡᱚᱠᱷᱚᱱ ᱜᱤᱫᱽᱨᱟᱹᱭ ᱡᱟᱱᱟᱢᱚᱜᱼᱟ, ᱦᱤᱡᱩᱜᱼᱟᱭ, ᱩᱱᱤ ᱚᱠᱟ ᱯᱚᱨᱤᱵᱮᱥ ᱨᱮ ᱢᱮᱱᱟᱭᱟ, ᱚᱸᱰᱮᱱᱟᱜ ᱨᱟᱡᱽᱱᱤᱛᱤ ᱨᱮᱭᱟᱜ ᱦᱟᱞ ᱪᱮᱫ ᱞᱮᱠᱟ ᱢᱮᱱᱟᱜᱼᱟ, ᱚᱱᱟ ᱩᱯᱚᱨ ᱨᱮ ᱩᱱᱤ ᱜᱤᱫᱽᱨᱟᱹᱣᱟᱜ ᱫᱚ ᱥᱟᱥᱛᱷᱚ ᱠᱮᱱᱫᱨᱚ, ᱚᱸᱰᱮᱱᱟᱜ ᱡᱩᱫᱤ ᱯᱚᱞᱤᱴᱤᱠᱟᱞ ᱯᱚᱨᱤᱵᱮᱥ ᱡᱩᱫᱤ ᱢᱚᱡᱽ ᱜᱮ ᱠᱷᱟᱡ, ᱚᱸᱰᱮᱱᱟᱜ ᱥᱟᱥᱛᱷᱚ ᱠᱮᱱᱫᱨᱚ ᱢᱚᱡᱽ ᱛᱟᱦᱮᱱᱟ, ᱛᱟᱦᱚᱞᱮ ᱩᱱᱤ ᱜᱤᱫᱽᱨᱟᱹ ᱫᱚ ᱢᱚᱡᱽ ᱯᱨᱳᱴᱤᱱ ᱡᱩᱠᱛᱚ ᱡᱟᱦᱟᱱᱟᱜ ᱥᱚᱨᱠᱟᱨ ᱠᱷᱚᱡ ᱧᱟᱢᱚᱜ ᱨᱮᱭᱟᱜ ᱠᱟᱛᱷᱟ, ᱚᱱᱟ ᱠᱚᱭ ᱧᱟᱢᱟ᱾ ᱛᱚ ᱨᱟᱡᱽᱱᱤᱛᱤ ᱫᱚ ᱥᱩᱫᱷᱩ ᱚᱱᱟ 5 ᱵᱚᱪᱷᱚᱨ ᱨᱮᱭᱟᱜ ᱱᱤᱨᱵᱟᱪᱚᱱ ᱫᱚ ᱵᱟᱝ ᱠᱟᱱᱟ᱾ ᱡᱟᱦᱟᱸ ᱥᱚᱝᱵᱤᱫᱷᱟᱱ, ᱡᱟᱦᱟᱸ CrPC, IPC, ᱯᱨᱚᱛᱮᱠᱴᱤ ᱦᱚᱲ ᱱᱚᱣᱟ ᱡᱤᱱᱤᱥ ᱵᱟᱰᱟᱭ ᱨᱮᱭᱟᱜ ᱩᱪᱤᱛ ᱠᱟᱱ ᱛᱟᱠᱚᱣᱟ᱾ ᱟᱨ ᱥᱩᱫᱷᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱮᱯᱷᱮᱠᱴ ᱫᱚ ᱵᱟᱭ ᱢᱮᱱᱟ, ᱯᱨᱚᱛᱮᱠᱴᱤ ᱡᱚᱱᱚᱥᱟᱫᱷᱟᱨᱚᱱ, ᱯᱨᱚᱛᱮᱠᱴᱤ ᱥᱚᱪᱮᱛᱚᱱ ᱱᱟᱜᱚᱨᱤᱠ ᱡᱟᱛᱮ ᱚᱱᱟ ᱵᱤᱥᱚᱭ ᱛᱮ ᱫᱷᱟᱨᱚᱱᱟ ᱛᱟᱦᱮᱱ ᱢᱟ, ᱚᱠᱚᱭ ᱪᱮᱫ ᱮ ᱠᱟᱹᱢᱤᱭᱮᱫᱟ, ᱚᱠᱚᱭ ᱵᱟᱭ ᱠᱟᱹᱢᱤᱭᱮᱫᱟ, ᱚᱠᱚᱭ ᱠᱟᱹᱢᱤ ᱞᱮᱠᱷᱟᱡ, ᱛᱤᱱᱟᱹᱜ ᱜᱟᱱ ᱠᱟᱹᱢᱤ ᱞᱮᱠᱷᱟᱡ, ᱚᱱᱟ ᱵᱤᱥᱚᱭ ᱛᱮ᱾ ᱟᱫᱚ ᱱᱚᱰᱮ ᱫᱚᱧ ᱢᱮᱱ ᱛᱟᱞᱟᱝᱟ, ᱟᱵᱚ ᱫᱟᱨᱡᱤᱞᱤᱝ ᱨᱮ ᱡᱟᱦᱟᱸ ᱵᱚᱱ ᱧᱮᱞ ᱟᱠᱟᱫ ᱠᱚ, ᱡᱟᱦᱟᱸᱭ ᱱᱮᱯᱟᱞᱤ, ᱢᱟᱛᱨᱚ ᱯᱟᱥᱮᱡ 3 ᱯᱟᱥᱮᱡ 4% ᱢᱮᱱᱟᱜ ᱠᱚᱣᱟ᱾ ᱥᱟᱫᱷᱤᱱᱚᱛᱟ ᱯᱚᱨ ᱯᱚᱥᱪᱤᱢ ᱵᱚᱝᱜᱚ ᱠᱷᱚᱡ ᱫᱚ ᱩᱱᱠᱩ ᱜᱮ ᱦᱟᱸᱜ ᱡᱟᱦᱟᱸ ᱜᱳᱨᱠᱷᱟᱞᱮᱱᱰ ᱯᱚᱧᱪᱚᱢ ᱛᱚᱯᱚᱥᱤᱞ ᱠᱚ ᱦᱟᱢᱮᱴ ᱫᱟᱲᱮ ᱠᱟᱣᱫᱟ, ᱢᱟᱛᱨᱚ 3% ST ᱛᱟᱦᱮᱱ ᱛᱩᱞᱩᱡ ᱦᱚᱸ᱾ ᱪᱮᱫᱟᱜ? ᱩᱱᱠᱩ ᱢᱚᱫᱽᱫᱷᱮ ᱨᱮ ᱟᱹᱰᱤ ᱢᱟᱨᱟᱝ ᱟᱣᱟᱨᱱᱮᱥ ᱮᱵᱚᱝ ᱥᱤᱠᱠᱷᱟ ᱦᱟᱨ ᱢᱮᱱᱟᱜᱼᱟ᱾ ᱩᱱᱠᱩ ᱰᱮ ᱰᱮ ᱠᱚ ᱠᱟᱹᱢᱤ ᱨᱮᱦᱚᱸ ᱢᱩᱠᱠᱷᱚᱢᱚᱱᱛᱨᱤ ᱦᱤᱞᱟᱹᱜᱼᱟ, ᱯᱨᱚᱫᱷᱟᱱ ᱢᱚᱱᱛᱨᱤ ᱦᱤᱞᱟᱹᱜᱼᱟ᱾ ᱟᱵᱚ ᱡᱮ ᱩᱱᱟᱹᱜ ᱥᱟᱱᱛᱟᱲ ST ᱢᱚᱫᱽᱫᱷᱮ ᱨᱮ 52% ᱢᱮᱱᱟᱜ ᱵᱚᱱ, ᱯᱨᱚᱫᱷᱟᱱ ᱢᱚᱱᱛᱨᱤ ᱢᱟ ᱫᱩᱨᱮᱨ ᱛᱷᱟᱠ, ᱢᱩᱠᱠᱷᱚ ᱢᱚᱱᱛᱨᱤ ᱢᱟ ᱫᱩᱨᱮᱨ ᱛᱷᱟᱠ, ᱱᱤᱡᱮᱨ ᱮᱞᱟᱠᱟ ᱨᱮᱱ ᱵᱞᱚᱠ ᱵᱟ ᱮᱢᱮᱞᱮ ᱠᱚ ᱵᱟᱵᱚᱱ ᱦᱤᱞᱟᱹᱣ ᱫᱟᱲᱮᱭᱟᱠᱚ ᱠᱟᱱᱟ᱾ ᱛᱚ ᱤᱧ ᱟᱥᱟᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟ ᱦᱮᱸ ᱜᱮ, ᱯᱨᱚᱛᱮᱠᱴᱤ ᱥᱟᱫᱷᱤᱱ ᱱᱟᱜᱚᱨᱤᱠ ᱡᱟᱛᱮ ᱱᱚᱣᱟ ᱵᱤᱥᱚᱭ ᱛᱮ ᱟᱣᱟᱨᱱᱮᱥ ᱦᱤᱡᱩᱜ ᱢᱟ, ᱯᱚᱞᱤᱴᱤᱠᱟᱞ ᱵᱤᱥᱚᱭ ᱛᱮᱦᱚᱸ ᱥᱚᱪᱮᱛᱚᱱᱚᱜ ᱢᱟ᱾ ᱮᱠᱟᱞ, ᱮᱠᱟᱞ᱾ ᱚᱱᱟ ᱥᱟᱶᱛᱮ ᱜᱚᱢᱠᱮ, ᱮᱭ ᱠᱤᱪᱷᱩ ᱫᱤᱱ ᱞᱟᱦᱟ ᱨᱮᱜᱮ, ᱢᱤᱫ ᱫᱤᱱ ᱞᱟᱦᱟ ᱨᱮᱜᱮ ᱦᱟᱸᱜ ᱯᱟᱨᱜᱟᱱᱟ ᱵᱟᱵᱟ ᱛᱟᱹᱠᱤᱱᱟᱜ ᱢᱤᱫᱴᱟᱝ ᱤᱱᱴᱟᱨᱵᱷᱤᱭᱩᱧ ᱧᱮᱞ ᱞᱮᱫᱟ, ᱡᱟᱦᱟᱸ ᱨᱮᱫᱚ ᱯᱟᱨᱜᱟᱱᱟ ᱵᱟᱵᱟ ᱛᱟᱹᱠᱤᱱ ᱠᱤᱱ ᱢᱮᱱᱮᱫ ᱛᱟᱦᱮᱸᱫ ᱠᱤᱱ ᱡᱮ ᱵᱷᱳᱴ ᱠᱤᱱ ᱵᱚᱧᱪᱤᱛᱚ ᱫᱟᱲᱮᱭᱟᱜᱼᱟ ᱥᱮ ᱵᱷᱳᱴ ᱵᱟᱝ ᱮᱢ ᱦᱚᱸᱠᱚ ᱫᱟᱲᱮᱭᱟᱜᱼᱟ, ᱱᱚᱝᱠᱟᱱᱟᱜ ᱠᱟᱛᱷᱟ ᱠᱤᱱ ᱢᱮᱱᱮᱫ ᱛᱟᱦᱮᱸᱫ ᱠᱤᱱ᱾ ᱮᱱᱠᱷᱟᱱ ᱱᱚᱣᱟ ᱤᱫᱤ ᱠᱟᱛᱮᱫ ᱪᱮᱫ ᱵᱤᱱ ᱩᱭᱦᱟᱹᱨᱟ? ᱦᱮᱸ, ᱚᱵᱚᱥᱥᱳᱭ, ᱟᱵᱚ ᱡᱩᱫᱤ ᱠᱟᱹᱢᱤ ᱡᱩᱫᱤ ᱵᱟᱝ ᱦᱩᱭᱩᱜ ᱠᱷᱟᱡ, ᱟᱵᱚ ᱢᱤᱫᱴᱮᱡ ᱟᱵᱟᱨ ᱵᱷᱳᱴ ᱵᱟᱵᱚᱱ ᱮᱢᱟ, ᱥᱮ ᱟᱵᱚ ᱟᱵᱟᱨ ᱢᱤᱫᱴᱮᱡ ᱠᱤᱪᱷᱩ ᱫᱤᱱ ᱞᱟᱦᱟᱨᱮ ᱡᱟᱦᱟᱸ ᱢᱤᱫᱴᱮᱡ ᱠᱚ ᱢᱮᱛᱟᱜᱼᱟ ᱱᱳᱴᱟ, ᱱᱚᱱ ᱚᱯᱷ the ᱮᱵᱚᱵᱷ, ᱚᱨᱛᱷᱟᱛ ᱟᱵᱚ ᱵᱚᱱ ᱵᱟᱰᱟᱭᱟ ᱵᱷᱟᱨᱚᱛ ᱫᱤᱥᱚᱢ ᱨᱮ ᱟᱭᱢᱟ ᱦᱚᱲᱟᱜ ᱜᱮ ᱱᱚᱣᱟ ᱵᱤᱥᱚᱭ ᱛᱮ ᱱᱚᱞᱮᱡᱽ ᱵᱟᱹᱱᱩᱜ ᱛᱟᱵᱚᱱᱟ᱾ ᱡᱟᱦᱟᱸᱭ ᱯᱨᱟᱨᱛᱷᱤ ᱢᱮᱱᱟᱜ ᱠᱚ, ᱡᱟᱦᱟᱸᱭ ᱵᱤᱵᱷᱤᱱᱱᱚ ᱨᱚᱠᱚᱢ ᱯᱟᱨᱴᱤ ᱠᱷᱚᱡ ᱠᱚ ᱮᱢ ᱠᱚ ᱠᱷᱟᱱ, ᱤᱧ ᱡᱩᱫᱤ ᱩᱱᱠᱩ ᱵᱟᱹᱧ ᱠᱩᱥᱤᱭᱟᱠᱚ ᱠᱷᱟᱡ, ᱤᱧ ᱢᱤᱫᱴᱮᱡ ᱱᱳᱴᱟ ᱨᱤᱧ ᱮᱢ ᱫᱟᱲᱮᱭᱟᱜᱼᱟ, ᱱᱚᱱ ᱚᱯᱷ the ᱮᱵᱚᱵᱷ, ᱚᱨᱛᱷᱟᱛ ᱱᱩᱠᱩ ᱢᱚᱫᱽᱫᱷᱮ ᱨᱮᱫᱚ ᱚᱠᱚᱭᱴᱟᱜ ᱦᱚᱸ ᱵᱟᱹᱧ ᱠᱩᱥᱤᱭᱟᱫ ᱠᱚᱣᱟ᱾ ᱛᱚ ᱱᱚᱣᱟ ᱦᱚᱸ ᱢᱤᱫᱴᱮᱡ ᱟᱹᱰᱤ ᱢᱟᱨᱟᱝ ᱦᱟᱹᱛᱭᱟᱹᱨ ᱠᱟᱱᱟ᱾ ᱟᱫᱚ ᱱᱚᱣᱟ ᱵᱤᱥᱚᱭ ᱛᱮ ᱥᱤᱠᱷᱱᱟᱹᱛ ᱨᱮᱭᱟᱜ ᱟᱹᱰᱤ ᱢᱟᱨᱟᱝ ᱫᱚᱨᱠᱟᱨ ᱢᱮᱱᱟᱜᱼᱟ, ᱵᱟᱠᱷᱟᱡ ᱪᱮᱫ ᱞᱟᱝ ᱪᱮᱠᱟᱭᱟ? ᱦᱚᱸᱜᱼᱚᱭ ᱟᱞᱟᱝ ᱞᱟᱝ ᱟᱞᱳᱪᱚᱱᱟ ᱠᱟᱱᱟ, ᱟᱭᱢᱟ ᱦᱚᱲᱮ ᱢᱮᱱᱟ ᱡᱮ ᱱᱤᱭᱟᱹ ᱟᱞᱳᱪᱚᱱᱟ ᱛᱮᱜᱮ ᱱᱩᱭ ᱫᱚ ᱯᱟᱥᱮ ᱦᱟᱱᱟ ᱯᱟᱨᱴᱤ ᱨᱮᱭᱟᱜ ᱨᱚᱲ ᱫᱟ ᱥᱮ ᱱᱩᱭ ᱫᱚ ᱦᱟᱱᱟ ᱨᱮᱭᱟᱜ ᱨᱚᱲ ᱫᱟ᱾ ᱚᱱᱟ ᱯᱟᱨᱴᱤ ᱫᱚ ᱦᱟᱸᱜ ᱯᱚᱨᱮᱨ ᱠᱟᱛᱷᱟ ᱠᱟᱱᱟ᱾ ᱦᱚᱭ ᱡᱮ 5 ᱵᱚᱪᱷᱚᱨ ᱨᱮᱭᱟᱜ ᱤᱞᱮᱠᱥᱚᱱ, ᱱᱚᱣᱟ ᱫᱚ 5 ᱵᱚᱪᱷᱚᱨ ᱯᱚᱨ ᱦᱤᱡᱩᱜᱼᱟ᱾ ᱵᱤᱡᱮᱯᱤ, ᱴᱤᱮᱢᱥᱤ, ᱠᱚᱝᱜᱨᱮᱥ ᱥᱮ ᱵᱤᱵᱷᱤᱱᱱᱚ ᱯᱟᱨᱴᱤ ᱠᱚ, ᱚᱱᱟ ᱫᱚ ᱡᱩᱫᱟᱹ ᱡᱤᱱᱤᱥ ᱠᱟᱱᱟ᱾ ᱠᱤᱱᱛᱩ ᱦᱚᱸᱜᱼᱚᱭ ᱡᱮ ᱯᱚᱨᱤᱠᱟᱴᱷᱟᱢᱳ, ᱟᱵᱚ ᱫᱤᱥᱚᱢ ᱨᱮᱭᱟᱜ ᱥᱤᱥᱴᱮᱢ ᱪᱮᱫ ᱠᱟᱱᱟ, ᱟᱵᱚ ᱫᱤᱥᱚᱢ ᱪᱮᱫ ᱞᱮᱠᱟᱛᱮ ᱪᱟᱞᱟᱜ ᱠᱟᱱᱟ, ᱦᱚᱸᱜᱼᱚᱭ ᱡᱮ ᱥᱟᱢᱱᱮ ᱦᱟᱸᱜ ᱵᱚᱱ ᱧᱮᱞ ᱮᱫᱟ ᱡᱮ ᱯᱚᱧᱪᱟᱭᱮᱛ ᱵᱷᱳᱴ ᱛᱨᱤᱥᱛᱚᱨᱤᱭᱚ᱾ ᱛᱚ ᱟᱵᱚ ᱦᱟᱸᱜ ᱡᱮᱢᱚᱱ ᱵᱚᱱ ᱧᱮᱞ ᱟᱠᱟᱫᱟ, ᱤᱧ ᱦᱚᱞᱟ ᱢᱟᱦᱫᱮᱨ ᱢᱤᱫᱴᱮᱡ ᱠᱟᱛᱷᱟᱧ ᱨᱚᱲ ᱞᱮᱫ ᱛᱟᱞᱟᱝᱟ ᱡᱮ ᱟᱵᱚ ᱵᱷᱟᱨᱚᱛ ᱫᱤᱥᱚᱢ ᱨᱮ ᱵᱮᱥᱤᱨ ᱵᱷᱟᱜᱽ ᱵᱤᱫᱷᱟᱱ ᱥᱚᱵᱷᱟ ᱨᱮᱜᱮ, ᱯᱚᱥᱪᱤᱢ ᱵᱚᱝᱜᱚ ᱨᱮᱜᱮ 1962 ᱥᱟᱞ ᱠᱷᱚᱡ ᱥᱚᱝᱨᱚᱠᱷᱚᱱ ᱠᱳᱴᱟ ᱵᱚᱱ ᱧᱟᱢ ᱟᱠᱟᱫᱟ᱾ ᱵᱤᱱᱯᱩᱨ, ᱟᱞᱮ ᱢᱟᱞᱫᱟ ᱦᱚᱵᱤᱯᱩᱨ, ᱛᱚᱯᱚᱱ ᱥᱮ ᱟᱞᱤᱯᱩᱨ ᱫᱩᱣᱟᱨ, ᱵᱤᱵᱷᱤᱱᱱᱚ ᱡᱟᱭᱜᱟ ᱨᱮᱜᱮ᱾ ᱛᱚ ᱦᱤᱥᱟᱹᱵ ᱫᱚ ᱪᱮᱫ ᱮ ᱢᱮᱱᱫᱟ, ᱤᱧ ᱱᱚᱣᱟ ᱠᱟᱛᱷᱟ ᱵᱟᱨ ᱵᱟᱨᱤᱧ ᱢᱮᱱ ᱟᱠᱟᱫᱟ ᱡᱮ ᱦᱤᱥᱟᱹᱵ ᱫᱚᱭ ᱢᱮᱱᱫᱟ ᱚᱠᱟ ᱡᱟᱭᱜᱟ ᱨᱮ ᱥᱚᱝᱨᱚᱠᱷᱚᱱ ᱢᱮᱱᱟᱜᱼᱟ, ᱚᱱᱟ ᱡᱟᱭᱜᱟ ᱨᱮᱫᱚ ᱰᱚᱵᱚᱞ ᱰᱮᱵᱷᱞᱚᱯᱢᱮᱱᱴ ᱦᱩᱭᱩᱜ ᱨᱮᱭᱟᱜ ᱠᱟᱛᱷᱟ ᱠᱟᱱᱟ᱾ ᱪᱮᱫᱟᱜ ᱥᱮ ᱚᱱᱟ ᱡᱟᱹᱛᱤ ᱨᱮᱱ ᱜᱮ ᱮᱢᱮᱞᱮ ᱠᱟᱱᱟᱭ ᱥᱮ ᱮᱢᱯᱤ ᱠᱟᱱᱟᱭ, ᱵᱟᱨᱭᱟ ᱯᱷᱟᱱᱰ ᱦᱤᱡᱩᱜ ᱠᱟᱱᱟ, ᱢᱤᱫᱴᱮᱡ ᱫᱚ ᱡᱮᱱᱟᱨᱮᱞ ᱯᱷᱟᱱᱰ, ᱢᱤᱫᱴᱮᱡ ᱫᱚ ᱟᱵᱚ ᱮᱥᱴᱤ, ᱮᱥᱥᱤ ᱰᱮᱵᱷᱞᱚᱯᱢᱮᱱᱴ ᱯᱷᱟᱱᱰ᱾ ᱠᱤᱱᱛᱩ ᱵᱟᱥᱛᱚᱵ ᱨᱮᱫᱚᱢ ᱧᱮᱞᱟ ᱦᱟᱸᱜ, ᱚᱠᱟ ᱠᱚ ᱡᱟᱭᱜᱟ ᱟᱵᱚᱣᱟᱜ ᱢᱮᱱᱟᱜ ᱛᱟᱵᱚᱱ ᱮᱥᱴᱤ, ᱮᱥᱥᱤ ᱨᱤᱡᱟᱨᱵᱷ, ᱡᱚᱛᱚ ᱠᱷᱚᱡ ᱱᱤᱛ ᱦᱚᱸ ᱚᱱᱟ ᱠᱚ ᱡᱟᱭᱜᱟ ᱨᱮ ᱰᱟᱦᱟᱨ ᱵᱟᱹᱲᱤᱡᱼᱟ, ᱚᱱᱟ ᱠᱚ ᱡᱟᱭᱜᱟ ᱨᱮ ᱫᱟᱜ ᱵᱟᱹᱱᱩᱜᱼᱟ, ᱚᱱᱟ ᱠᱚ ᱡᱟᱭᱜᱟ ᱨᱮ ᱥᱠᱩᱞ ᱵᱟᱹᱱᱩᱜᱼᱟ, ᱚᱱᱟ ᱠᱚ ᱡᱟᱭᱜᱟ ᱨᱮ ᱦᱚᱥᱯᱤᱴᱟᱞ ᱵᱟᱹᱱᱩᱜᱼᱟ, ᱚᱱᱟ ᱠᱚ ᱡᱟᱭᱜᱟ ᱨᱮ ᱵᱤᱵᱷᱤᱱᱱᱚ ᱨᱚᱠᱚᱢ ᱠᱤᱪᱷᱩ ᱵᱟᱹᱱᱩᱜᱼᱟ᱾ ᱛᱟᱦᱞᱮ ᱱᱤᱥᱪᱚᱭ ᱱᱚᱣᱟ ᱫᱚ ᱟᱵᱚᱣᱟᱜ ᱦᱟᱸᱜ ᱯᱟᱵᱽᱞᱤᱠ ᱥᱮ ᱟᱵᱚᱨᱮᱱ ᱱᱮᱛᱟ ᱠᱚ ᱦᱟᱸᱜ ᱟᱹᱰᱤ ᱢᱟᱨᱟᱝ ᱚᱵᱷᱟᱵ ᱢᱮᱱᱟᱜᱼᱟ᱾ ᱟᱨ ᱱᱮᱛᱟ ᱫᱚ ᱛᱤᱱ ᱥᱚᱢᱚᱭ ᱢᱚᱡᱽ ᱮ ᱵᱮᱱᱟᱣᱟ? ᱤᱧ ᱦᱟᱸᱜ ᱢᱤᱫᱴᱮᱱ ᱚᱱᱠᱟ ᱯᱚᱞᱤᱴᱤᱠᱟᱞ ᱨᱮᱭᱟᱜ ᱢᱤᱫᱴᱮᱱ ᱵᱳᱭ ᱤᱧ ᱯᱟᱲᱦᱟᱣ ᱞᱮᱫ ᱛᱟᱵᱚᱱᱟ᱾ ᱟᱢᱮᱨᱤᱠᱟ ᱨᱮᱠᱚ ᱞᱟᱹᱭᱟ ᱠᱚ ᱡᱮ ᱠᱳᱱᱳ ᱫᱤᱥᱚᱢ ᱨᱮᱫᱚ ᱠᱳᱱᱳ ᱨᱟᱡᱽᱱᱤᱛᱤᱠ ᱱᱮᱛᱟ ᱠᱷᱚᱡ ᱚᱠᱚᱭᱴᱟᱜ ᱵᱷᱳᱴᱟᱨ ᱠᱟᱱᱟᱭ ᱩᱱᱤᱭᱟᱜ ᱥᱤᱠᱠᱷᱟᱜᱚᱛᱚ ᱮᱵᱚᱝ ᱵᱩᱡᱷᱟᱹᱣ ᱨᱮᱭᱟᱜ ᱠᱷᱚᱢᱚᱛᱟ ᱡᱟᱹᱥᱛᱤ ᱦᱚᱣᱟ ᱪᱟᱭ᱾